ᱫᱟᱲᱮᱭᱟᱜ ᱟᱹᱧ ᱥᱟᱨ? ᱦᱮᱸ, ᱵᱚᱞᱚᱜ ᱢᱮ, ᱵᱚᱞᱚᱜ ᱢᱮ᱾ ᱟᱢᱟᱜ ᱧᱩᱛᱩᱢ ᱞᱟᱹᱭ ᱛᱟᱢ᱾ ᱚᱠᱥᱚᱭ ᱠᱩᱢᱟᱨ ᱥᱟᱨ᱾ ᱟᱪᱪᱷᱟ, ᱛᱚ ᱤᱱᱴᱟᱨᱵᱷᱤᱭᱩ ᱮᱢᱚᱜ ᱞᱟᱹᱜᱤᱫ ᱛᱟᱭᱟᱨ ᱠᱟᱛᱮᱢ ᱦᱮᱡ ᱟᱠᱟᱱ ᱜᱮᱭᱟ ᱛᱚ? ᱦᱮᱸ, ᱤᱱᱟᱹᱜ ᱢᱚᱡᱽ ᱫᱚ ᱵᱟᱹᱧ ᱛᱟᱭᱟᱨᱤ ᱱᱤᱛ ᱫᱚ ᱛᱚᱵᱮ ᱪᱮᱫ ᱠᱚᱢ ᱪᱤᱠᱟᱹ ᱵᱟᱲᱟᱭᱮᱫᱟ? ᱱᱤᱛ ᱢᱟ ᱮᱱᱛᱮ ᱱᱚᱠᱨᱤ ᱥᱮ ᱡᱚᱵ ᱢᱟᱱ ᱢᱟ ᱵᱟᱹᱱᱩᱜᱼᱟ, ᱚᱱᱟᱛᱮ ᱦᱟᱹᱱᱤ ᱱᱟᱹᱭ ᱠᱩᱲᱤ ᱠᱚᱜᱮᱧ ᱵᱩᱞᱟᱹᱣ ᱵᱟᱲᱟᱭᱮᱫ ᱠᱚᱣᱟ᱾ ᱚᱠᱟ ᱫᱚ ᱨᱟᱺᱰᱤ, ᱪᱷᱟᱹᱰᱣᱤ ᱥᱮ ᱵᱤᱫᱷᱩᱣᱟᱹ ᱟᱭᱳ ᱦᱚᱲ ᱠᱚᱧ ᱵᱩᱞᱟᱹᱣ ᱵᱟᱲᱟᱭᱮᱫ ᱠᱚᱣᱟ, ᱜᱚᱜᱚ ᱦᱚᱲ ᱠᱚᱧ ᱵᱩᱞᱟᱹᱣ ᱵᱟᱲᱟᱭᱮᱫ ᱠᱚᱣᱟ, ᱥᱮ ᱵᱟᱹᱦᱩ ᱠᱩᱲᱤ ᱠᱚᱧ ᱵᱩᱞᱟᱹᱣ ᱵᱟᱲᱟᱭᱮᱫ ᱠᱚᱣᱟ᱾ ᱚᱱᱟ ᱢᱟ ᱟᱢ ᱧᱮᱞ ᱛᱮᱜᱮᱧ ᱵᱩᱡᱷᱟᱹᱣ ᱠᱮᱫᱟ, ᱟᱢ ᱫᱚ ᱚᱱᱠᱟᱱ ᱠᱚᱲᱟ ᱠᱟᱱ ᱜᱮᱭᱟᱢ, ᱥᱮᱛᱟ ᱯᱮᱴ ᱵᱩᱭᱟᱹ᱾ ᱟᱨᱮ, ᱟᱫᱚ ᱟᱢ ᱫᱚ ᱟᱫᱚ ᱱᱚᱣᱟ ᱠᱟᱛᱷᱟ ᱫᱚ ᱪᱤᱠᱟᱹᱛᱮᱢ ᱵᱩᱡᱷᱟᱹᱣ ᱠᱮᱫᱟ ᱤᱧ ᱫᱚ ᱱᱚᱝᱠᱟᱱ ᱠᱚᱲᱟ ᱠᱟᱹᱱᱟᱹᱧ ᱢᱮᱱᱛᱮ? ᱟᱢᱟᱜ ᱚᱱᱟ ᱤᱥᱤᱲ ᱱᱟᱹᱛᱷᱩ ᱧᱮᱞ ᱛᱮᱜᱮᱧ ᱵᱩᱡᱷᱟᱹᱣ ᱠᱮᱫᱟ ᱟᱢ ᱫᱚ ᱚᱱᱠᱟᱱ ᱠᱚᱲᱟ ᱠᱟᱱᱟᱢ᱾ ᱥᱚᱨᱤ ᱥᱟᱨ᱾ ᱟᱪᱪᱷᱟ, ᱟᱪᱪᱷᱟ, ᱱᱤᱛᱚᱜ ᱠᱷᱚᱱ ᱫᱚ ᱵᱟᱹᱧ ᱤᱥᱤᱲᱟ᱾ ᱥᱟᱣᱟᱞ ᱠᱩᱞᱤᱧ ᱢᱮ ᱞᱟᱦᱟ ᱥᱮᱫ᱾ ᱟᱪᱪᱷᱟ, ᱞᱟᱹᱭ ᱢᱮ, ᱡᱟᱵ ᱟᱵᱚᱣᱟᱜ ᱫᱮᱥ ᱟᱝᱨᱮᱡᱟᱜ ᱜᱩᱞᱟᱢ ᱨᱮ ᱛᱟᱦᱮᱸ ᱠᱟᱱᱟ, ᱛᱚ ᱩᱱᱠᱩ ᱴᱷᱮᱱ ᱠᱷᱚᱱ ᱞᱟᱹᱲᱦᱟᱹᱭ ᱠᱟᱛᱮ ᱟᱵᱚ ᱛᱤᱥ ᱟᱡᱟᱫᱤ ᱵᱚᱱ ᱧᱟᱢ ᱞᱮᱫᱟ, ᱚᱱᱟ ᱞᱟᱹᱭ ᱢᱮ᱾ ᱥᱚᱨᱤ ᱥᱟᱨ, ᱚᱱᱟ ᱫᱚ ᱵᱟᱹᱧ ᱵᱟᱲᱟᱭᱟ, ᱮᱴᱟᱜᱟᱜ ᱠᱩᱞᱤᱧ ᱢᱮ᱾ ᱵᱷᱟᱨᱚᱛ ᱫᱮᱥ ᱨᱮᱭᱟᱜ ᱨᱟᱡᱽᱫᱷᱟᱱᱤ ᱞᱟᱹᱭ ᱢᱮᱥᱮ᱾ ᱡᱷᱟᱲᱠᱷᱚᱸᱰ᱾ ᱡᱷᱟᱲᱠᱷᱚᱸᱰ ᱠᱟᱱᱟ ᱯᱟᱥᱮ, ᱩᱱᱟᱹᱜ ᱢᱚᱡᱽ ᱫᱚ ᱵᱟᱹᱧ ᱵᱟᱲᱟᱭᱟ᱾ ᱡᱷᱟᱲᱠᱷᱚᱸᱰ? ᱟᱪᱪᱷᱟ᱾ ᱜᱟᱞᱟᱛ ᱜᱮᱛᱤᱧ ᱠᱷᱟᱡ ᱫᱚ ᱛᱚᱵᱮ ᱟᱢ ᱜᱮ ᱞᱟᱹᱭ ᱢᱮ ᱚᱱᱟ ᱨᱮᱭᱟᱜ ᱡᱚᱵᱟᱵ᱾ ᱟᱪᱪᱷᱟ, ᱴᱷᱤᱠ ᱜᱮᱭᱟ᱾ ᱛᱚᱵᱮ ᱢᱟ ᱞᱟᱹᱭ ᱢᱮ, ᱡᱷᱟᱲᱠᱷᱚᱸᱰ ᱨᱮᱭᱟᱜ ᱨᱟᱡᱽᱫᱷᱟᱱᱤ ᱫᱚ ᱚᱠᱟᱨᱮ ᱠᱟᱱᱟ? ᱱᱚᱣᱟ ᱨᱮᱭᱟᱜ ᱡᱚᱵᱟᱵ ᱫᱚᱧ ᱵᱟᱲᱟᱭ ᱜᱮᱭᱟ᱾ ᱚᱸᱰᱮ ᱫᱚ ᱟᱹᱰᱤ HD HD ᱠᱩᱲᱤ ᱠᱚ ᱛᱟᱦᱮᱱᱚᱜ ᱠᱟᱱᱟ, ᱟᱨ ᱚᱱᱟ ᱫᱚ ᱠᱟᱱᱟ ᱫᱩᱢᱠᱟ᱾ ᱫᱩᱢᱠᱟ? ᱟᱪᱪᱷᱟ, ᱟᱪᱪᱷᱟ, ᱟᱪᱪᱷᱟ᱾ ᱛᱚᱵᱮ ᱞᱟᱹᱭ ᱢᱮᱥᱮ, ᱵᱷᱟᱨᱚᱛ ᱫᱮᱥ ᱨᱮᱱ ᱯᱨᱚᱫᱷᱟᱱ ᱢᱚᱱᱛᱨᱤ ᱫᱚ ᱚᱠᱚᱭ ᱠᱟᱱᱟ? ᱥᱚᱨᱤ ᱥᱟᱨ, ᱭᱟᱫ ᱠᱟᱜ ᱛᱟᱦᱮᱸ ᱜᱮ, ᱦᱤᱲᱤᱧ ᱠᱤᱫᱟᱹᱧ᱾ ᱟᱹᱰᱤ ᱢᱚᱡᱽ ᱛᱟᱭᱟᱨᱤ ᱠᱟᱛᱮᱢ ᱦᱮᱡ ᱠᱟᱱᱟ᱾ ᱟᱪᱪᱷᱟ, ᱪᱚᱞᱚ ᱴᱷᱤᱠ ᱜᱮᱭᱟ, ᱤᱧ ᱥᱮᱫ ᱠᱷᱚᱱ ᱟᱠᱷᱨᱤ ᱥᱟᱣᱟᱞ᱾ ᱥᱮᱛᱟᱜ ᱥᱮᱛᱟᱜ ᱟᱢ ᱢᱟ ᱫᱟᱜ ᱥᱮᱫ ᱢᱟᱢ ᱪᱟᱞᱟᱜ ᱠᱟᱱ ᱜᱮᱭᱟ, ᱦᱮᱸ ᱥᱮ ᱵᱟᱝ? ᱦᱮᱸ ᱥᱟᱨ, ᱪᱟᱞᱟᱜ ᱠᱟᱱ ᱜᱤᱭᱟᱹᱧ᱾ ᱟᱪᱪᱷᱟ, ᱞᱟᱹᱭ ᱢᱮᱥᱮ ᱛᱚᱵᱮ, ᱛᱮᱦᱮᱧ ᱥᱮᱛᱟᱜ ᱛᱤᱱᱟᱹᱜ ᱜᱟᱱᱮᱢ ᱤᱡ ᱠᱮᱫᱟ? ᱮᱱᱟᱱ ᱥᱮᱛᱟᱜ 1 ᱠᱤᱞᱳᱧ ᱤᱡ ᱠᱮᱫᱟ᱾ ᱦᱮᱸ᱾ ᱮᱱᱟᱱ ᱟᱢᱮᱢ ᱢᱮᱱ ᱠᱮᱫᱟ, ᱤᱧ ᱫᱚ ᱦᱟᱹᱱᱤ ᱱᱟᱹᱭ ᱠᱩᱲᱤᱧ ᱵᱩᱞᱟᱹᱣ ᱵᱟᱲᱟ ᱠᱚᱣᱟ, ᱛᱚ ᱞᱟᱹᱭ ᱢᱮ, ᱟᱢ ᱫᱚ ᱪᱮᱫ ᱞᱮᱠᱟᱱ ᱠᱩᱲᱤᱢ ᱠᱩᱥᱤᱭᱟᱠᱚᱣᱟ? ᱦᱮᱸ, ᱦᱮᱸ, ᱱᱤᱛ ᱥᱟᱹᱦᱤ ᱥᱟᱣᱟᱞᱮᱢ ᱠᱩᱞᱤ ᱠᱟᱫᱤᱧᱟ᱾ ᱱᱚᱝᱠᱟᱱ ᱥᱟᱣᱟᱞ ᱜᱤᱧ ᱠᱷᱚᱡᱚᱜ ᱠᱟᱱ ᱛᱟᱦᱮᱸᱜᱼᱟ, ᱢᱮᱱᱠᱷᱟᱱ ᱱᱩᱭ ᱢᱟᱨᱟᱝ ᱢᱟᱢᱟ ᱚᱱᱠᱟᱱ ᱥᱟᱣᱟᱞ ᱜᱮ ᱵᱟᱭ ᱠᱩᱞᱤᱭᱫᱤᱧ ᱠᱟᱱ ᱛᱟᱦᱮᱸᱜᱼᱟ᱾ ᱡᱟᱹᱥᱛᱤ ᱫᱚ ᱤᱧ ᱫᱚ ᱮᱴᱟᱜ ᱦᱚᱲ ᱨᱮᱱ ᱵᱟᱹᱦᱩ ᱠᱩᱲᱤᱧ ᱠᱩᱥᱤᱭᱟᱠᱚᱣᱟ, ᱚᱱᱟᱛᱮ ᱚᱱᱠᱟᱱ ᱠᱚᱜᱮᱧ ᱵᱩᱞᱟᱹᱣ ᱠᱚᱣᱟ᱾ ᱪᱮᱫᱟᱜ ᱟᱫᱚ ᱚᱱᱠᱟ ᱫᱚ? ᱵᱟᱹᱦᱩ ᱠᱩᱲᱤ ᱨᱮ ᱪᱮᱫ ᱠᱷᱟᱥᱤᱭᱟᱛ ᱢᱮᱱᱟᱜᱼᱟ? ᱵᱟᱹᱦᱩ ᱠᱩᱲᱤ ᱫᱚ ᱟᱹᱰᱤ ᱩᱥᱟᱹᱨᱟ ᱠᱚ ᱵᱩᱞᱟᱹᱜᱼᱟ ᱟᱨ ᱩᱱᱠᱩ ᱫᱚ ᱯᱟᱭᱥᱟ ᱦᱚᱸᱠᱚ ᱮᱢᱚᱜᱼᱟ ᱟᱨ ᱵᱟᱯᱞᱟ ᱞᱟᱹᱜᱤᱫ ᱩᱱᱠᱩ ᱫᱚ ᱵᱟᱠᱚ ᱡᱚᱵᱚᱨᱟ᱾ ᱚᱱᱟᱛᱮ ᱟᱢ ᱦᱚᱸ ᱵᱩᱞᱟᱹᱣ ᱢᱮ ᱨᱮᱭᱟᱜ ᱤᱧ ᱦᱩᱫᱤᱥ ᱠᱟᱫᱟ᱾ ᱟᱪᱪᱷᱟ, ᱴᱷᱤᱠ ᱜᱮᱭᱟ, ᱚᱱᱟ ᱠᱚ ᱠᱟᱛᱷᱟ ᱫᱚ ᱪᱷᱚᱲᱚ, ᱢᱩᱪᱟᱹᱫ ᱨᱮ ᱢᱤᱫᱴᱮᱱ ᱡᱳᱠ ᱟᱸᱡᱚᱢ ᱟᱵᱚᱱ ᱢᱮ᱾ ᱚᱠᱚᱭ, ᱤᱧ ᱡᱳᱠ ᱤᱧ ᱟᱸᱡᱚᱢ ᱟᱵᱚᱱᱟ ᱥᱟᱨ? ᱟᱢ ᱫᱚ ᱪᱮᱫ ᱮᱢ ᱵᱩᱡᱷᱟᱹᱣ ᱠᱮᱫᱟ? ᱟᱞᱮ ᱡᱳᱠ ᱞᱮ ᱟᱸᱡᱚᱢ ᱟᱢᱟ? ᱵᱟᱝ ᱥᱟᱨ, ᱚᱱᱠᱟᱱ ᱠᱟᱛᱷᱟ ᱫᱚ ᱵᱟᱝ ᱠᱟᱱᱟ᱾ ᱢᱤᱫ ᱫᱤᱱ ᱥᱠᱩᱞ ᱨᱮᱧ ᱛᱟᱦᱮᱸ ᱠᱟᱱᱟ ᱟᱨ ᱥᱟᱨᱮ ᱯᱟᱲᱦᱟᱣ ᱞᱮ ᱛᱟᱦᱮᱸᱫ᱾ ᱛᱚ ᱤᱧ ᱫᱚ ᱤᱡ ᱡᱚᱝ ᱥᱩᱨ ᱠᱤᱫᱤᱧ ᱛᱟᱦᱮᱸᱫ᱾ ᱟᱫᱚ ᱥᱟᱨᱤᱧ ᱢᱮᱛᱟ ᱫᱮᱭᱟ, "ᱥᱟᱨ, ᱤᱡ ᱡᱚᱝ ᱤᱧ ᱪᱟᱞᱟᱜᱼᱟ?" ᱟᱫᱚ ᱩᱱᱤ ᱫᱚ ᱵᱟᱭ ᱩᱰᱩᱠ ᱦᱚᱪᱚ ᱫᱤᱧᱟ᱾ ᱟᱫᱚ ᱚᱱᱟᱛᱮ ᱤᱧ ᱫᱚ ᱚᱸᱰᱮ ᱜᱤᱧ ᱤᱡ ᱞᱮᱪᱮ ᱯᱮᱪᱮ ᱠᱮᱫᱟ᱾ ᱟᱹᱰᱤ ᱢᱚᱡᱽ ᱡᱳᱠᱮᱢ ᱟᱸᱡᱚᱢᱟᱫ ᱵᱚᱱᱟ᱾ ᱛᱚᱵᱮ ᱞᱟᱹᱭ ᱢᱮ, ᱤᱱᱴᱟᱨᱵᱷᱤᱭᱩ ᱪᱮᱫ ᱞᱮᱠᱟ ᱪᱟᱞᱟᱣᱮᱱ ᱛᱟᱢᱟ? ᱴᱷᱤᱠ ᱜᱮ ᱪᱟᱞᱟᱣᱱᱟ ᱥᱟᱨ᱾ ᱦᱮᱸ᱾ ᱴᱷᱤᱠ ᱜᱮ, ᱢᱚᱛᱞᱚᱵ ᱩᱱᱟᱹᱜ ᱢᱚᱡᱽ ᱛᱮᱫᱚ ᱵᱟᱝ ᱦᱩᱭ ᱞᱮᱱ ᱛᱟᱢᱟ᱾ ᱛᱚ ᱮᱱᱦᱚᱸ ᱪᱮᱫᱟᱜ ᱮᱢ ᱞᱟᱸᱫᱟᱭᱮᱫᱟ? ᱵᱟᱹᱧ ᱞᱟᱸᱫᱟᱭᱟ᱾ ᱤᱱᱴᱟᱨᱵᱷᱤᱭᱩ ᱫᱚ ᱟᱹᱰᱤ ᱢᱚᱡᱽ ᱜᱮ ᱪᱟᱞᱟᱣᱮᱱ ᱛᱟᱢᱟ, ᱪᱮᱫᱟᱜ ᱡᱮ ᱢᱩᱪᱟᱹᱫ ᱨᱮ ᱚᱱᱟ ᱤᱡ ᱞᱮᱪᱮ ᱯᱮᱪᱮ ᱣᱟᱞᱟ ᱡᱳᱠ ᱟᱹᱰᱤ ᱢᱚᱡᱮᱢ ᱟᱸᱡᱚᱢᱟᱫ ᱵᱚᱱᱟ᱾ ᱦᱚᱲᱢᱚ ᱨᱮ ᱰᱨᱮᱥ ᱦᱚᱸ ᱯᱷᱤᱴ ᱜᱮᱛᱟᱢᱟ, ᱢᱮᱱᱠᱷᱟᱱ ᱚᱱᱟ ᱡᱟᱸᱜᱟ ᱨᱮ ᱡᱩᱛᱟ ᱵᱟᱹᱱᱩᱜ ᱛᱟᱢᱟ᱾ ᱛᱚ ᱠᱤᱨᱤᱧ ᱢᱮ᱾ ᱦᱮᱸ, ᱦᱮᱸ, ᱟᱨ ᱠᱤᱨᱤᱧ, ᱠᱤᱨᱤᱧ᱾ ᱦᱚᱨᱚᱜ ᱢᱮ ᱚᱱᱟ ᱦᱚᱸ, ᱛᱚ ᱢᱚᱡᱮᱢ ᱧᱮᱞᱚᱜᱼᱟ, ᱠᱩᱲᱤ ᱦᱚᱸᱠᱚ ᱠᱩᱥᱤᱭᱟᱢᱟ, ᱦᱮᱸ ᱥᱮ ᱵᱟᱝ? ᱴᱷᱤᱠ ᱜᱮᱭᱟ ᱛᱚ? ᱟᱨ ᱦᱳ ᱥᱟᱠᱮ ᱯᱟᱥᱮ ᱱᱩᱭ ᱟᱞᱮᱨᱮᱱ ᱱᱚᱰᱮᱱᱤᱡ ᱢᱮᱰᱟᱢ ᱦᱚᱸᱭ ᱵᱩᱞᱟᱹᱜ, ᱦᱮᱸ ᱥᱮ ᱵᱟᱝ? ᱛᱚ ᱵᱩᱞᱟᱹ ᱫᱚ ᱵᱩᱞᱟᱹ ᱠᱚᱢ ᱦᱟᱹᱱᱤ ᱱᱟᱹᱭ ᱨᱮᱱ ᱵᱟᱹᱦᱩ ᱠᱩᱲᱤ, ᱢᱮᱱᱠᱷᱟᱱ ᱛᱷᱚᱲᱟ ᱫᱷᱮᱭᱟᱱ ᱛᱮ, ᱪᱮᱫᱟᱜ ᱡᱮ ᱡᱟᱦᱟᱸᱭ ᱠᱚ ᱯᱟᱠᱲᱟᱣ ᱮᱢᱟᱱ ᱞᱮᱱᱠᱷᱟᱡ ᱠᱟᱰᱟ ᱞᱮᱠᱟ ᱠᱚ ᱯᱤᱴᱟᱹᱣ ᱢᱮᱭᱟ, ᱦᱮᱸ ᱥᱮ ᱵᱟᱝ? ᱢᱮᱱᱠᱷᱟᱱ ᱤᱧ ᱵᱟᱹᱦᱩ ᱫᱚ ᱟᱞᱚᱢ ᱵᱩᱞᱟᱹᱣ ᱛᱟᱱᱮ ᱜᱮᱭᱟ, ᱟᱨ ᱠᱷᱟᱡ ᱥᱤᱞᱮᱠᱥᱚᱱ ᱵᱟᱝ ᱦᱩᱭᱩᱜ ᱛᱟᱢᱟ, ᱴᱷᱤᱠ ᱜᱮᱭᱟ? ᱵᱟᱝ, ᱵᱟᱝ, ᱚᱱᱠᱟ ᱫᱚ ᱵᱟᱝ᱾ ᱟᱪᱪᱷᱟ, ᱚᱱᱟ ᱵᱚᱦᱚᱜ ᱩᱵ ᱫᱚ ᱩᱱᱟᱹᱜ ᱠᱟᱹᱴᱤᱡ ᱫᱚ ᱪᱮᱠᱟ ᱞᱟᱹᱜᱤᱫ ᱮᱢ ᱫᱚᱦᱚ ᱠᱟᱫᱟ? ᱩᱱᱟᱹᱜ ᱠᱟᱹᱴᱤᱡ ᱥᱟᱡᱟᱣ ᱵᱟᱢ ᱧᱮᱞᱚᱜ ᱠᱟᱱᱟ᱾ ᱛᱷᱚᱲᱟ ᱜᱟᱱ ᱞᱟᱹᱴᱩ ᱧᱚᱜ ᱛᱟᱦᱮᱱᱚᱜ ᱠᱷᱟᱡ ᱫᱚ ᱛᱷᱚᱲᱟ ᱢᱚᱡᱽ ᱮᱢ ᱧᱮᱞ ᱠᱚᱜᱼᱟ, ᱟᱨ ᱥᱮ ᱠᱩᱲᱤ ᱦᱚᱸ ᱟᱭᱢᱟ ᱞᱮᱠᱟᱱ ᱠᱩᱲᱤ, ᱢᱚᱡᱽ ᱢᱚᱡᱽ ᱠᱩᱲᱤ ᱠᱟᱡᱟᱠ ᱠᱚᱢ ᱵᱩᱞᱟᱹᱣ ᱫᱟᱲᱮ ᱠᱚ ᱠᱮᱭᱟ᱾ ᱥᱟᱨ, ᱱᱚᱣᱟ ᱥᱴᱟᱭᱤᱞ ᱠᱟᱱᱟ ᱥᱟᱨ᱾ ᱥᱴᱟᱭᱤᱞ ᱢᱟ ᱥᱴᱟᱭᱤᱞ ᱠᱟᱱ ᱜᱮ, ᱢᱮᱱᱠᱷᱟᱱ ᱛᱷᱚᱲᱟ ᱜᱟᱱ ᱠᱟᱹᱴᱤᱡ ᱧᱚᱜ ᱮᱱ ᱛᱟᱢᱟ᱾ ᱪᱮᱫᱟᱜ ᱡᱮ ᱚᱱᱟ ᱵᱚᱦᱚᱜ ᱨᱮ ᱚᱱᱟ ᱜᱷᱟᱣ ᱨᱮᱭᱟᱜ ᱪᱤᱠᱷᱱᱟᱹ, ᱚᱱᱟ ᱠᱷᱟᱰᱨᱟ ᱠᱚ ᱧᱮᱞ ᱧᱟᱢᱚᱜ ᱠᱟᱱ ᱛᱟᱢᱟ᱾ ᱦᱮᱸ ᱥᱟᱨ, ᱛᱷᱚᱲᱟ ᱜᱟᱱ ᱞᱟᱹᱴᱩ ᱞᱮᱱ ᱠᱷᱟᱱ ᱚᱱᱟ ᱠᱷᱟᱰᱨᱟ ᱫᱚ ᱫᱟᱱᱟᱝ ᱚᱜᱼᱟ᱾ ᱫᱟᱱᱟᱝ ᱢᱟ ᱫᱟᱱᱟᱝ ᱚᱜ ᱜᱮ, ᱢᱮᱱᱠᱷᱟᱱ ᱱᱤᱛ ᱦᱚᱸ ᱡᱩᱫᱤ ᱞᱟᱹᱴᱩ ᱧᱚᱜ ᱛᱟᱦᱮᱸ ᱞᱮᱱ ᱛᱟᱢ ᱠᱷᱟᱡ ᱛᱚ HD HD ᱠᱩᱲᱤ ᱠᱚ ᱵᱩᱞᱟᱹᱣ ᱠᱚᱜᱼᱟ᱾ ᱟᱫᱚ ᱵᱩᱡᱷᱟᱹᱣ ᱜᱮ ᱵᱷᱤᱰᱟᱹᱲ ᱟᱠᱟᱫ ᱛᱟᱢᱟ᱾ ᱦᱮᱸ ᱥᱟᱨ, ᱵᱩᱡᱷᱟᱹᱣ ᱠᱤᱫᱟᱹᱧ᱾ ᱛᱤᱦᱤᱧ ᱠᱷᱚᱱ ᱱᱤᱱᱟᱹᱜ ᱠᱟᱹᱴᱤᱡ ᱩᱵ ᱵᱟᱹᱧ ᱫᱚᱦᱚᱭᱟ, ᱵᱟᱥ᱾ ᱟᱪᱪᱷᱟ, ᱢᱤᱫ ᱠᱟᱛᱷᱟ ᱵᱩᱡᱷᱟᱹᱣ ᱵᱟᱹᱧ ᱧᱟᱢ ᱮᱫᱟ, ᱚᱱᱟ ᱵᱚᱦᱚᱜ ᱩᱵ ᱫᱚ ᱤᱱᱠᱟ ᱜᱮᱢ ᱠᱟᱴᱤᱝ ᱠᱟᱱᱟ ᱥᱮ ᱠᱚ ᱢᱩᱸᱰᱨᱟᱹ ᱞᱮᱫ ᱢᱮᱭᱟ? ᱦᱮᱸ ᱥᱟᱨ, ᱢᱤᱫᱴᱮᱱ ᱜᱚᱜᱚ ᱦᱚᱲᱤᱧ ᱟᱺᱜᱤᱨ ᱞᱮᱫᱮᱭᱟ, ᱟᱫᱚ ᱠᱚ ᱯᱟᱠᱲᱟᱣ ᱠᱤᱫᱤᱧ ᱠᱷᱟᱡ ᱟᱛᱳ ᱦᱚᱲ ᱠᱚ ᱢᱩᱸᱰᱨᱟᱹ ᱠᱤᱫᱤᱧᱟ᱾ ᱪᱤᱠᱟᱹᱭᱟᱢ ᱮᱱᱛᱮᱫ? ᱦᱮᱸ, ᱟᱫᱚ ᱢᱟᱡᱟ ᱫᱷᱟᱨᱟᱢ ᱟᱹᱭᱠᱟᱹᱣ ᱵᱟᱲᱟ ᱠᱮᱫᱟ᱾ ᱟᱫᱚ ᱟᱞᱚᱢ ᱯᱟᱠᱲᱟᱣ ᱵᱟᱲᱟ ᱦᱚᱪᱚᱜᱼᱟ, ᱟᱨ ᱠᱷᱟᱡ ᱫᱚ ᱚᱱᱠᱟ ᱜᱮ ᱦᱩᱭᱩᱜᱼᱟ᱾ ᱟᱨ ᱤᱱᱴᱟᱨᱵᱷᱤᱭᱩ ᱦᱚᱸ ᱢᱚᱡᱽ ᱜᱮ ᱪᱟᱞᱟᱣᱮᱱ ᱛᱟᱢᱟ, ᱟᱭᱢᱟ ᱰᱷᱮᱨ ᱥᱟᱣᱟᱞ ᱨᱮᱭᱟᱜ ᱡᱟᱣᱟᱵ ᱦᱚᱸᱢ ᱮᱢ ᱠᱮᱫᱟ᱾ ᱟᱨ ᱢᱚᱡᱽ ᱛᱮ ᱛᱟᱦᱮᱱ ᱢᱮ, ᱠᱤᱪᱨᱤᱡ ᱠᱚ ᱵᱨᱟᱱᱰᱮᱰ ᱵᱨᱟᱱᱰᱮᱰ ᱦᱚᱨᱚᱜ ᱢᱮ, ᱡᱚᱢ ᱦᱚᱸ ᱵᱨᱟᱱᱰᱮᱰ ᱵᱨᱟᱱᱰᱮᱰ ᱡᱚᱢ ᱢᱮ, ᱟᱨ ᱤᱡ ᱦᱚᱸ ᱵᱨᱟᱱᱰᱮᱰ ᱵᱨᱟᱱᱰᱮᱰ ᱤᱡ ᱢᱮ, ᱦᱮᱸ ᱥᱮ ᱵᱟᱝ? ᱛᱟᱹᱨᱤᱯᱷ ᱟᱸᱡᱚᱢ ᱛᱮ ᱩᱱᱟᱹᱜ ᱟᱸᱴ ᱫᱚ ᱟᱞᱚᱢ ᱤᱥᱟᱹᱲᱟ, ᱪᱮᱫᱟᱜ ᱡᱮ ᱟᱢᱟᱜ ᱢᱚᱪᱟ ᱠᱷᱚᱱ ᱥᱮᱭᱟ ᱜᱮ ᱥᱚ ᱩᱰᱩᱠᱚᱜ ᱠᱟᱱᱟ᱾ ᱟᱨ ᱱᱚᱸᱰᱮ ᱟᱞᱮ ᱢᱚᱡᱽ ᱢᱚᱡᱽ ᱦᱚᱲ ᱢᱮᱱᱟᱜ ᱞᱮᱭᱟ, ᱴᱷᱤᱠ ᱜᱮᱭᱟ? ᱱᱤᱛ ᱦᱟᱹᱵᱤᱡ ᱛᱮ ᱥᱟᱱᱟᱢᱟᱜ ᱴᱷᱤᱠ ᱜᱮ ᱦᱩᱭ ᱠᱟᱱ ᱛᱟᱢᱟ, ᱟᱨ ᱧᱮᱞ ᱨᱮᱦᱚᱸ ᱦᱮᱱᱰᱥᱟᱢ ᱮᱢ ᱧᱮᱞᱚᱜ ᱠᱟᱱᱟ, ᱟᱨ ᱤᱱᱴᱟᱨᱵᱷᱤᱭᱩ ᱦᱚᱸᱢ ᱯᱟᱥ ᱮᱱᱟ᱾ ᱴᱷᱤᱠ᱾ ᱭᱮᱥ, ᱭᱮᱥ, Thank you sir, thank you so much. ᱴᱷᱤᱠ ᱜᱮᱭᱟ ᱥᱟᱨ, ᱱᱤᱛᱚᱜ ᱟᱯᱮ ᱡᱚᱛᱚ ᱦᱚᱲ ᱵᱟᱠᱷᱨᱟ ᱠᱩᱲᱤᱧ ᱵᱩᱞᱟᱹᱣ ᱯᱮᱭᱟ ᱥᱟᱨ᱾ ᱴᱷᱤᱠ ᱜᱮᱭᱟ, ᱛᱚᱵᱮ ᱪᱟᱞᱟᱜ ᱠᱟᱹᱱᱟᱹᱧ, ᱦᱳᱭ᱾